ᱚᱠᱚᱭ ᱠᱚᱱᱵᱷᱟᱨᱴ ᱟᱠᱟᱱᱟᱭ? ᱚᱠᱚᱭ ᱫᱷᱚᱨᱚᱢᱮ ᱵᱚᱫᱚᱞ ᱟᱠᱟᱫ? ᱡᱟᱦᱟᱸᱭ ᱥᱟᱹᱨᱤᱭᱟᱜ ᱵᱟᱭ ᱵᱟᱰᱟᱭ, ᱡᱟᱦᱟᱸᱭ ᱥᱤᱨᱡᱟᱹᱣ ᱵᱟᱵᱟ ᱴᱷᱮᱱ ᱠᱷᱚᱱᱟᱜ ᱥᱟᱦᱟ ᱥᱟᱺᱜᱤᱧ ᱟᱠᱟᱱᱟᱭ, ᱡᱟᱦᱟᱸᱭ ᱥᱤᱥᱤᱨᱡᱟᱹᱣᱤᱡ ᱵᱚᱫᱚᱞ ᱛᱮ ᱥᱤᱨᱡᱟᱹᱣᱟᱜ ᱨᱮ ᱰᱚᱵᱚᱜ ᱥᱮᱵᱟᱭᱮᱫᱼᱟᱭ, ᱢᱮᱱᱫᱚ ᱥᱟᱹᱨᱤ ᱥᱤᱥᱤᱨᱡᱟᱹᱣ ᱵᱟᱭ ᱵᱟᱰᱟᱭ ᱠᱟᱫᱮᱭᱟ, ᱡᱟᱦᱟᱸᱭ ᱱᱤᱡᱮᱛᱮ ᱱᱤᱡᱮ ᱫᱷᱚᱨᱚᱢ ᱵᱮᱱᱟᱣ ᱠᱟᱛᱮ ᱟᱹᱠᱤᱞᱟᱱ ᱢᱮᱱᱚᱜᱚᱜ ᱠᱟᱱᱟᱭ, ᱡᱟᱦᱟᱸᱭ ᱫᱷᱚᱨᱚᱢ ᱨᱮ ᱟᱸᱫᱷᱟ ᱠᱟᱛᱮ ᱢᱟᱱᱣᱟ ᱢᱟᱱᱚᱵᱤᱠᱚᱛᱟᱭ ᱦᱤᱲᱤᱧ ᱠᱟᱜᱼᱟᱭ, ᱟᱨ ᱩᱱᱤ ᱪᱮᱫ ᱛᱮᱦᱮᱧ ᱫᱷᱚᱨᱚᱢ ᱵᱟᱭ ᱵᱚᱫᱚᱞ ᱟᱠᱟᱫ? ᱪᱮᱫ ᱩᱱᱤ ᱫᱷᱚᱨᱚᱢ ᱵᱟᱭ ᱠᱚᱱᱵᱷᱟᱨᱴ ᱟᱠᱟᱱᱟ? ᱚᱠᱚᱭ ᱠᱚᱱᱵᱷᱟᱨᱴ ᱟᱠᱟᱱᱟ? ᱚᱠᱚᱭ ᱫᱷᱚᱨᱚᱢᱮ ᱵᱚᱫᱚᱞ ᱟᱠᱟᱫᱟ? ᱠᱷᱨᱤᱥᱴᱟᱱ ᱠᱚ ᱥᱮ ᱟᱨ ᱚᱠᱚᱭ ᱠᱚ? ᱠᱷᱨᱤᱥᱴᱟᱱ ᱠᱚᱫᱚ ᱫᱷᱚᱨᱚᱢ ᱨᱮᱫᱚ ᱵᱟᱠᱚ ᱯᱟᱹᱛᱭᱟᱹᱜ ᱠᱟᱱᱟ, ᱥᱮ ᱢᱟᱱᱣᱟ ᱵᱮᱱᱟᱣ ᱫᱷᱚᱨᱚᱢ ᱦᱚᱸ ᱵᱟᱠᱚ ᱯᱟᱸᱡᱟᱭᱮᱫᱟ᱾ ᱠᱷᱨᱤᱥᱴᱟᱱ ᱠᱚᱫᱚ ᱥᱟᱹᱨᱤ ᱥᱤᱥᱤᱨᱡᱟᱹᱣᱤᱡ ᱵᱟᱲᱟᱭ ᱠᱟᱛᱮ, ᱥᱤᱨᱡᱚᱱᱤᱭᱟᱹ ᱵᱟᱵᱟᱭ ᱯᱩᱨᱟᱹᱣ ᱟᱠᱟᱫ ᱵᱟᱧᱪᱟᱣ ᱠᱟᱹᱢᱤ ᱨᱮ ᱯᱟᱹᱛᱭᱟᱹᱣ ᱠᱟᱛᱮ ᱡᱤᱥᱩ ᱢᱟᱹᱥᱤ ᱯᱟᱹᱪᱷᱞᱟᱹ ᱨᱮᱠᱚ ᱛᱟᱲᱟᱢ ᱮᱫᱟ, ᱵᱟᱝ ᱫᱚ ᱫᱷᱚᱨᱚᱢ ᱨᱮ᱾ ᱱᱚᱣᱟ ᱜᱮ ᱵᱟᱭᱵᱮᱞ ᱨᱮᱭᱟᱜ ᱟᱥᱚᱞ ᱠᱟᱛᱷᱟ᱾ ᱥᱟᱱᱟᱢ ᱠᱚ ᱡᱚᱦᱟᱨ, ᱡᱚᱭ ᱢᱟᱹᱥᱤ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱵᱟᱝ ᱠᱟᱱᱟ ᱡᱟᱦᱟᱸᱭᱟᱜ ᱫᱷᱚᱨᱚᱢ ᱚᱯᱢᱟᱱ ᱥᱮ ᱟᱞᱳᱪᱚᱱᱟ, ᱟᱨ ᱱᱚᱣᱟ ᱦᱚᱸ ᱵᱟᱝ ᱠᱟᱱᱟ ᱡᱮ ᱚᱱᱟ ᱫᱷᱚᱨᱚᱢ ᱯᱟᱸᱡᱟ ᱠᱚ ᱚᱯᱢᱟᱱ᱾ ᱢᱮᱱᱠᱷᱟᱱ ᱛᱤᱱᱟᱹᱜ ᱜᱟᱱ ᱠᱷᱮᱛᱨᱚ ᱨᱮ ᱵᱟᱭᱵᱮᱞ ᱨᱮᱭᱟᱜ ᱥᱤᱠᱷᱱᱟᱹᱛ ᱥᱟᱞᱟᱜ ᱮᱴᱟᱜ ᱫᱷᱚᱨᱚᱢ ᱨᱮᱭᱟᱜ ᱢᱮᱞ ᱵᱟᱭ ᱡᱚᱢᱟ, ᱚᱱᱟᱛᱮ ᱡᱟᱦᱟᱸᱭ ᱠᱚ ᱵᱟᱭᱵᱮᱞ ᱨᱮᱭᱟᱜ ᱥᱤᱠᱷᱱᱟᱹᱛ ᱥᱤᱫᱽᱫᱷᱟᱱᱛᱚ ᱨᱮ ᱴᱷᱮᱥ ᱥᱮᱴᱮᱨᱚᱜ ᱠᱟᱱᱟ ᱠᱤ ᱵᱟᱫᱷᱟ ᱥᱮᱴᱮᱨᱚᱜ ᱠᱟᱱᱟ, ᱛᱚ ᱫᱟᱭᱟ ᱠᱟᱛᱮ ᱱᱚᱣᱟ ᱵᱷᱤᱰᱤᱭᱳ ᱟᱞᱚᱵᱚᱱ ᱧᱮᱞ ᱢᱟ᱾ ᱛᱮᱦᱮᱧᱟᱜ ᱴᱚᱯᱤᱠ ᱠᱟᱱᱟ, ᱵᱟᱥᱛᱚᱵ ᱨᱮ ᱠᱚᱱᱵᱷᱟᱨᱴᱮᱰ ᱚᱠᱚᱭ ᱠᱟᱱᱟᱭ? ᱵᱟᱥᱛᱚᱵ ᱨᱮ ᱫᱷᱚᱨᱚᱢ ᱚᱠᱚᱭᱮ ᱵᱚᱫᱚᱞ ᱟᱠᱟᱫᱟ? ᱥᱟᱫᱷᱟᱨᱚᱱᱛᱚ ᱦᱤᱱᱫᱩ, ᱥᱟᱨᱱᱟ, ᱥᱟᱹᱨᱤ ᱫᱷᱚᱨᱚᱢ ᱨᱮᱱ ᱦᱚᱲ ᱠᱚ ᱱᱚᱣᱟ ᱫᱳᱥᱟᱨᱳᱯ ᱠᱚ ᱮᱢᱟ, ᱟᱯᱮ ᱠᱷᱨᱤᱥᱴᱟᱱ ᱠᱚᱫᱚ ᱫᱷᱚᱨᱚᱢ ᱯᱮ ᱵᱚᱫᱚᱞ ᱟᱠᱟᱫᱼᱟ ᱥᱮ ᱫᱷᱚᱨᱚᱢ ᱯᱮ ᱯᱚᱨᱤᱵᱚᱨᱛᱚᱱ ᱟᱠᱟᱫ, ᱠᱚᱱᱵᱷᱟᱨᱴ ᱟᱠᱟᱫ ᱯᱮ᱾ ᱢᱮᱱᱠᱷᱟᱱ ᱵᱟᱥᱛᱚᱵ ᱨᱮ ᱫᱷᱚᱨᱚᱢ ᱚᱠᱚᱭᱮ ᱯᱚᱨᱤᱵᱚᱨᱛᱚᱱ ᱟᱠᱟᱫ ᱥᱮ ᱚᱠᱚᱭ ᱠᱚᱱᱵᱷᱟᱨᱴ ᱟᱠᱟᱱᱟᱭ? ᱱᱚᱣᱟ ᱠᱟᱛᱷᱟ ᱟᱭᱢᱟ ᱠᱷᱨᱤᱥᱴᱟᱱ ᱫᱷᱚᱨᱚᱢ ᱨᱮᱱ ᱦᱚᱲ ᱠᱚᱦᱚᱸ ᱵᱟᱠᱚ ᱵᱟᱲᱟᱭᱟ ᱵᱟᱭᱵᱮᱞ ᱚᱱᱩᱥᱟᱨ ᱛᱮ᱾ ᱢᱮᱱᱠᱷᱟᱱ ᱛᱮᱦᱮᱧ ᱵᱚ ᱵᱟᱰᱟᱭᱟ ᱱᱚᱣᱟ ᱵᱟᱵᱚᱫ ᱛᱮ ᱵᱟᱭᱵᱮᱞᱟᱜ ᱠᱚᱱᱥᱮᱯᱴ ᱪᱮᱫ ᱞᱟᱹᱭᱮᱜᱼᱟ᱾ ᱛᱚ ᱫᱮᱞᱟ ᱵᱚᱱ ᱥᱤᱫᱷᱟᱹ ᱥᱚᱲᱚᱠ ᱵᱟᱭᱵᱮᱞ ᱴᱷᱮᱱ ᱵᱚ ᱪᱟᱞᱟᱜᱼᱟ ᱟᱨ ᱱᱚᱣᱟ ᱵᱟᱵᱚᱫ ᱛᱮ ᱟᱵᱚ ᱠᱚᱵᱚ ᱵᱟᱰᱟᱭ ᱞᱟᱹᱜᱤᱫ ᱛᱮᱵᱚ ᱠᱩᱨᱩᱢᱩᱴᱩᱭᱟ᱾ ᱵᱟᱭᱵᱮᱞ ᱱᱚᱣᱟᱭ ᱥᱚᱫᱚᱨᱟ, ᱥᱤᱨᱡᱚᱱᱤᱭᱟᱹ ᱵᱟᱵᱟ, ᱥᱤᱨᱡᱚᱱᱤᱭᱟᱹ ᱵᱟᱵᱟ ᱵᱟᱭᱵᱮᱞ ᱵᱷᱟᱥᱟ ᱛᱮᱫᱚ ᱭᱮᱦᱳᱣᱟ, ᱜᱚᱰ, ᱥᱟᱱᱟᱢ ᱠᱚ ᱥᱤᱨᱡᱟᱹᱣ ᱠᱮᱫ ᱯᱚᱨᱮᱛᱮ ᱢᱟᱱᱣᱟᱭ ᱥᱤᱨᱡᱟᱹᱣ ᱠᱮᱫ ᱠᱤᱱᱟ, ᱟᱫᱟᱢ ᱟᱨ ᱦᱚᱣᱟ᱾ ᱟᱡᱟᱜ ᱩᱨᱜᱟᱹᱱ ᱟᱨ ᱢᱩᱴᱷᱟᱹᱱ ᱛᱮ ᱥᱟᱱᱟᱢᱟᱜ ᱜᱮ ᱢᱚᱡᱽ ᱜᱮ ᱛᱟᱦᱮᱸ ᱠᱟᱱᱟ᱾ ᱢᱮᱱᱠᱷᱟᱱ ᱥᱚᱭᱛᱟᱱ ᱵᱟᱹᱭᱨᱤ ᱟᱡᱟᱜ ᱪᱟᱹᱛᱩᱨᱤ ᱨᱮ ᱧᱩᱨ ᱠᱟᱛᱮ, ᱥᱚᱭᱛᱟᱱᱟᱜ ᱯᱷᱟᱹᱨᱯᱷᱟᱹᱱᱫᱤ ᱨᱮ ᱧᱩᱨ ᱠᱟᱛᱮ ᱟᱫᱟᱢ ᱟᱨ ᱦᱚᱣᱟ ᱥᱤᱨᱡᱚᱱᱤᱭᱟᱹ ᱵᱟᱵᱟᱣᱟᱜ ᱦᱩᱠᱩᱢ ᱠᱤᱱ ᱵᱮᱵᱟᱛᱟᱣ ᱠᱮᱜᱼᱟ᱾ ᱵᱟᱵᱟ ᱴᱷᱮᱱ ᱠᱷᱚᱱᱟᱜ ᱠᱤᱱ ᱥᱟᱦᱟ ᱥᱟᱺᱜᱤᱧ ᱮᱱᱟ᱾ ᱥᱤᱨᱡᱚᱱᱤᱭᱟᱹ ᱵᱤᱨᱩᱫᱽ ᱨᱮᱠᱤᱱ ᱪᱟᱞᱟᱣ ᱮᱱᱟ᱾ ᱜᱮᱭ ᱯᱟᱯ ᱠᱮᱜᱼᱟ᱾ ᱢᱚᱨᱚᱱ ᱫᱩᱠ ᱠᱚᱥᱴᱚ ᱢᱟᱱᱣᱟ ᱨᱮ ᱨᱟᱡᱽ ᱠᱮᱜᱼᱟᱭ᱾ ᱚᱱᱟ ᱯᱚᱨᱮ ᱢᱟᱱᱣᱟ ᱟᱡᱟᱜ ᱦᱩᱫᱤᱥ ᱟᱹᱠᱤᱞ ᱛᱮ ᱛᱟᱲᱟᱢ ᱠᱮᱜᱼᱟᱭ᱾ ᱟᱭᱢᱟ ᱫᱷᱚᱨᱚᱢᱮ ᱵᱮᱱᱟᱣ ᱠᱮᱜᱼᱟ᱾ ᱚᱱᱟ ᱢᱟᱱᱣᱟ ᱤᱛᱤᱦᱟᱥ ᱨᱮᱵᱚ ᱧᱮᱞ ᱧᱟᱢᱮᱜᱼᱟ᱾ ᱵᱟᱭᱵᱮᱞ ᱨᱮᱭᱟᱜ ᱡᱟᱦᱟᱸ ᱫᱚ ᱢᱤᱫ ᱚᱫᱽᱫᱷᱟᱭ ᱨᱮ ᱡᱟᱦᱟᱸ ᱫᱚ ᱢᱟᱱᱣᱟᱣᱟᱜ ᱯᱚᱛᱚᱱ ᱵᱟᱵᱚᱫ ᱛᱮ, ᱢᱟᱱᱣᱟ ᱚᱠᱟ ᱠᱷᱚᱱᱟᱜ ᱧᱩᱨ ᱮᱱᱟ, ᱚᱱᱟ ᱚᱫᱽᱫᱷᱟᱭ ᱱᱤᱛᱚᱜ ᱵᱚᱱ ᱧᱮᱞᱟ᱾ ᱱᱚᱰᱮ ᱢᱟᱱᱣᱟ ᱚᱠᱟ ᱞᱮᱠᱟᱛᱮ ᱧᱩᱨ ᱮᱱᱟᱭ ᱥᱮ ᱯᱚᱛᱚᱱ ᱮᱱᱟ, ᱚᱱᱟ ᱵᱟᱵᱚᱫ ᱛᱮ ᱚᱞ ᱟᱠᱟᱱᱟ᱾ ᱮᱱᱛᱮ ᱩᱱᱠᱩ ᱫᱚ ᱥᱤᱥᱤᱨᱡᱟᱹᱣᱤᱡ ᱵᱟᱰᱟᱭ ᱛᱩᱞᱩᱡ ᱥᱤᱥᱤᱨᱡᱟᱹᱣᱤᱡ ᱢᱮᱱ ᱠᱟᱛᱮ ᱵᱟᱝ ᱫᱚᱠᱚ ᱢᱚᱦᱤᱢᱟ ᱟᱫᱮᱭᱟ ᱟᱨ ᱵᱟᱝ ᱫᱚᱠᱚ ᱜᱩᱱ ᱢᱟᱱᱟᱣ ᱡᱚᱦᱟᱨ ᱟᱫᱮᱭᱟ᱾ ᱢᱮᱱᱠᱷᱟᱱ ᱟᱠᱚᱣᱟᱜ ᱦᱩᱫᱤᱥ ᱡᱚᱝ ᱠᱚᱨᱮ ᱠᱚ ᱟᱹᱲᱤ ᱯᱟᱹᱛᱲᱟᱹᱭᱮᱱᱟ ᱟᱨ ᱩᱱᱠᱩᱣᱟᱜ ᱵᱮᱵᱩᱡᱽ ᱚᱱᱛᱚᱨ ᱧᱩᱛᱮᱱ ᱛᱟᱠᱚᱣᱟ᱾ ᱟᱹᱠᱤᱞᱟᱱ ᱠᱚ ᱢᱮᱱᱚᱜ ᱠᱟᱱ ᱛᱩᱞᱩᱡ ᱠᱚ ᱞᱮᱞᱦᱟᱭᱮᱱᱟ ᱟᱨ ᱵᱤᱱ ᱢᱟᱨᱟᱣ ᱥᱤᱥᱤᱨᱡᱟᱹᱣᱤᱡ ᱦᱚᱱᱚᱠ ᱫᱚᱠᱚ ᱯᱷᱮᱨᱟᱣ ᱠᱮᱫᱟ ᱢᱟᱨᱟᱜ ᱢᱟᱱᱣᱟ ᱟᱨ ᱪᱮᱬᱮ ᱠᱚᱨᱮ ᱟᱨ ᱯᱩᱱ ᱡᱟᱸᱜᱟᱣᱟᱱ ᱠᱚ ᱟᱨ ᱱᱤᱱᱟᱹᱜ ᱴᱩᱱᱟᱹᱜ ᱠᱚᱣᱟᱜ ᱢᱩᱨᱦᱩᱫ ᱨᱮᱭᱟᱜ ᱢᱩᱴᱷᱟᱹᱱ᱾ ᱩᱱᱠᱩ ᱫᱚ ᱥᱤᱥᱤᱨᱡᱟᱹᱣᱤᱡ ᱥᱟᱹᱨᱤᱭᱟᱜ ᱛᱮᱫ ᱫᱚ ᱮᱲᱮ ᱛᱮᱠᱚ ᱵᱚᱫᱚᱞ ᱠᱮᱫᱟ ᱟᱨ ᱥᱤᱨᱡᱟᱹᱣᱟᱜ ᱜᱮ ᱰᱚᱵᱚᱜ ᱠᱚ ᱥᱮᱣᱟ ᱮᱫᱟ, ᱥᱤᱥᱤᱨᱡᱟᱹᱣᱤᱡ ᱵᱟᱝ ᱠᱟᱛᱮ᱾ ᱱᱚᱰᱮ ᱥᱤᱥᱤᱨᱡᱟᱹᱣᱤᱡ ᱵᱟᱵᱟ ᱴᱷᱮᱱ ᱠᱷᱚᱱᱟᱜ ᱥᱟᱦᱟ ᱥᱟᱺᱜᱤᱧ ᱯᱚᱨᱮᱛᱮ ᱢᱟᱱᱣᱟ ᱪᱮᱫ ᱠᱟᱹᱢᱤ ᱠᱚᱨᱮ ᱞᱟᱦᱟᱭᱮᱱᱟ, ᱚᱱᱟ ᱥᱟᱯᱷᱟ ᱥᱟᱹᱯᱷᱤ ᱵᱚᱱ ᱧᱮᱞ ᱫᱟᱲᱮᱭᱟᱜ ᱠᱟᱱᱟ᱾ ᱡᱟᱦᱟᱸ ᱞᱮᱠᱟ ᱟᱹᱠᱤᱞᱟᱱ ᱠᱟᱛᱮ ᱩᱱᱤ ᱫᱚᱭ ᱞᱮᱞᱦᱟᱭᱮᱱᱟ᱾ ᱟᱨ ᱩᱱᱤ ᱫᱚ ᱪᱤᱠᱟᱹ ᱠᱮᱜᱼᱟ, ᱡᱟᱦᱟᱸᱭ ᱥᱤᱥᱤᱨᱡᱟᱹᱣᱤᱡ ᱫᱚ ᱛᱤᱥ ᱨᱮᱦᱚᱸ ᱵᱟᱭ ᱢᱩᱪᱟᱹᱫᱚᱜᱼᱟ ᱥᱮ ᱵᱟᱭ ᱱᱚᱥᱴᱚᱜᱼᱟ ᱥᱮ ᱵᱟᱭ ᱢᱟᱨᱟᱜᱼᱟ, ᱛᱚ ᱩᱱᱤ ᱫᱚᱠᱚ ᱪᱤᱠᱟᱹ ᱠᱮᱫᱮᱭᱟ, ᱩᱱᱠᱩ ᱫᱚ ᱴᱷᱚᱱᱚᱜ ᱢᱟᱨᱟᱜ, ᱵᱟᱝᱢᱟ ᱛᱮᱦᱮᱧ ᱢᱤᱫᱴᱟᱝ ᱢᱟᱱᱣᱟᱭ ᱜᱩᱡᱩᱜᱼᱟ, ᱢᱮᱱᱠᱷᱟᱱ ᱩᱱᱤᱭᱟᱜ ᱢᱩᱴᱷᱟᱹᱱ ᱨᱮᱠᱚ ᱯᱚᱨᱤᱬᱚᱛ ᱠᱮᱜᱼᱟ᱾ ᱟᱨ ᱚᱸᱰᱮ ᱵᱚ ᱟᱨᱦᱚᱸ ᱵᱚ ᱠᱚᱭᱚᱜ ᱧᱟᱢᱮᱜᱼᱟ ᱡᱮ ᱪᱮᱬᱮ, ᱯᱩᱱ ᱡᱟᱸᱜᱟᱣᱟᱱ, ᱞᱮᱱᱚᱜ ᱴᱩᱰᱟᱹᱝ ᱠᱚᱣᱟᱜ ᱢᱩᱴᱷᱟᱹᱱ ᱢᱩᱨᱛᱤ ᱠᱚ ᱛᱮᱦᱮᱧ ᱟᱵᱚ ᱠᱚ ᱡᱟᱦᱟᱸ ᱵᱚ ᱧᱮᱞ ᱧᱟᱢᱮᱜᱼᱟ ᱡᱮ ᱟᱭᱢᱟ ᱯᱨᱚᱠᱟᱨ ᱢᱩᱴᱷᱟᱹᱱ ᱢᱩᱨᱛᱤ ᱨᱮᱠᱚ ᱯᱷᱮᱨᱟᱣ ᱠᱮᱜᱼᱟ᱾ ᱩᱱᱠᱩ ᱢᱟᱱᱣᱟ ᱡᱮᱦᱮᱛᱩ ᱩᱱᱠᱩ ᱫᱚ ᱥᱤᱥᱤᱨᱡᱟᱹᱣᱤᱡ ᱵᱟᱵᱟ ᱴᱷᱮᱱ ᱠᱷᱚᱱᱟᱜ ᱠᱚ ᱥᱟᱦᱟ ᱥᱟᱺᱜᱤᱧᱮᱱ ᱯᱚᱨᱮᱛᱮ ᱩᱱᱠᱩ ᱟᱠᱚᱣᱟᱜ ᱟᱡᱟᱜ ᱱᱤᱡ ᱟᱹᱠᱤᱞᱟᱱ ᱛᱮᱜᱮ ᱩᱱᱠᱩ ᱫᱚᱠᱚ ᱪᱟᱞᱟᱣᱮᱱ ᱛᱮ ᱟᱨ ᱱᱚᱝᱠᱟᱱᱟᱜ ᱠᱚ ᱪᱤᱠᱟᱹ ᱠᱮᱜᱼᱟ᱾ ᱟᱨ ᱱᱚᱰᱮ ᱠᱷᱚᱱᱟᱜ ᱥᱟᱯᱷᱟ ᱥᱟᱹᱲᱤ ᱵᱚ ᱵᱩᱡᱷᱟᱹᱣ ᱫᱟᱲᱮᱭᱟᱜ ᱠᱟᱱᱟ ᱡᱮ ᱢᱟᱱᱣᱟ ᱪᱮᱫ ᱞᱮᱠᱟ ᱟᱡ ᱛᱮᱫ ᱛᱮ ᱟᱡᱟᱜ ᱫᱷᱚᱨᱚᱢᱮ ᱵᱮᱱᱟᱣ ᱠᱮᱜᱼᱟ᱾ ᱥᱤᱥᱤᱨᱡᱟᱹᱣᱤᱡ ᱵᱚᱫᱚᱞ ᱛᱮ ᱥᱤᱨᱡᱟᱹᱣ ᱠᱚᱨᱮ ᱠᱚ ᱰᱚᱵᱚᱜ ᱥᱮᱵᱟ ᱠᱮᱜᱼᱟ᱾ ᱱᱚᱣᱟ ᱵᱟᱭᱵᱮᱞ ᱥᱟᱯᱷᱟ ᱥᱟᱲᱟ ᱟᱵᱚ ᱠᱚᱭ ᱞᱟᱹᱭ ᱟᱵᱚᱱ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱠᱮᱵᱚᱞ ᱵᱟᱭᱵᱮᱞ ᱜᱮ ᱡᱟᱦᱟᱸ ᱫᱚ ᱥᱚᱴᱷᱤᱠ ᱵᱷᱟᱵᱽ ᱨᱮ ᱢᱟᱱᱣᱟ ᱵᱟᱵᱚᱫ ᱛᱮ ᱟᱵᱚ ᱠᱚ ᱥᱟᱹᱨᱤᱭᱟᱜ ᱮ ᱵᱟᱲᱟᱭ ᱦᱚᱪᱚ ᱫᱟᱲᱮᱭᱟᱵᱚᱱᱟ᱾ ᱱᱚᱣᱟ ᱠᱟᱱᱟ ᱥᱤᱨᱡᱚᱱᱤᱭᱟᱹ ᱵᱟᱵᱟ ᱴᱷᱮᱱ ᱠᱷᱚᱱᱟᱜ ᱥᱟᱦᱟ ᱥᱟᱺᱜᱤᱧ ᱨᱮᱭᱟᱜ ᱯᱨᱚᱠᱨᱤᱛᱚ ᱯᱚᱨᱤᱪᱚᱭ᱾ ᱵᱟᱵᱟ ᱴᱷᱮᱱ ᱠᱷᱚᱱᱟᱜ ᱦᱚᱯᱚᱱᱟᱜ ᱥᱚᱢᱯᱚᱨᱠᱚ ᱥᱟᱺᱜᱤᱧ ᱮᱱᱟ, ᱢᱚᱱᱮᱭ ᱵᱚᱫᱚᱞ ᱠᱮᱜᱼᱟ, ᱟᱡᱟᱜ ᱩᱭᱦᱟᱹᱨ ᱰᱟᱦᱟᱨ, ᱦᱚᱨ ᱰᱟᱦᱟᱨ ᱥᱟᱹᱨᱤᱭᱟᱜ ᱛᱮ ᱩᱱᱤ ᱫᱚ ᱥᱟᱹᱨᱤᱭᱟᱜ ᱫᱚ ᱮᱲᱮ ᱨᱮ ᱯᱚᱨᱤᱱᱚᱛ ᱠᱮᱜᱼᱟ᱾ ᱟᱨ ᱛᱮᱦᱮᱧ ᱡᱟᱦᱟᱸ ᱞᱮᱠᱟ ᱟᱵᱚ ᱠᱚ ᱟᱭᱢᱟ ᱛᱮᱦᱮᱧ ᱫᱷᱚᱨᱚᱢ ᱵᱚ ᱠᱚᱭᱚᱜ ᱧᱟᱢᱮᱜᱼᱟ, ᱵᱮᱱᱟᱣ ᱠᱮᱜᱼᱟ ᱟᱡᱟᱜ ᱫᱷᱚᱨᱚᱢ ᱥᱤᱨᱡᱟᱹᱣ ᱵᱟᱵᱟ ᱴᱷᱮᱱ ᱥᱮᱴᱮᱨ ᱞᱟᱹᱜᱤᱫ ᱥᱮ ᱵᱟᱵᱟ ᱥᱟᱞᱟᱜ ᱟᱡᱟᱜ ᱥᱚᱢᱯᱚᱨᱠᱚ ᱡᱚᱲᱟᱣ ᱞᱟᱹᱜᱤᱫ ᱛᱮ ᱢᱟᱱᱣᱟ ᱟᱡᱛᱮ ᱟᱡᱟᱜ ᱫᱷᱚᱨᱚᱢ ᱛᱮ ᱩᱱᱤ ᱫᱚᱭ ᱟᱨ ᱛᱮᱦᱮᱧ ᱫᱷᱚᱨᱚᱢᱮ ᱵᱮᱱᱟᱣ ᱞᱟᱹᱜᱤᱫ ᱛᱮ ᱠᱩᱨᱩᱢᱩᱴᱩ ᱟᱠᱟᱫᱟᱭ᱾ ᱛᱚ ᱥᱟᱹᱨᱤᱜᱮ ᱛᱮᱦᱮᱧ ᱢᱟᱱᱣᱟ ᱚᱠᱟ ᱠᱷᱚᱱᱟᱜ ᱧᱩᱨ ᱟᱠᱟᱱᱟᱭ, ᱟᱨ ᱚᱱᱟ ᱫᱚᱠᱚ ᱞᱟᱹᱭᱮᱜᱼᱟ ᱡᱟᱦᱟᱸ ᱫᱚ ᱛᱮᱦᱮᱧ ᱢᱟᱱᱣᱟᱭ ᱵᱚᱫᱚᱞ ᱟᱠᱟᱱᱟᱭ ᱥᱮ ᱠᱚᱱᱵᱷᱟᱨᱴ ᱟᱠᱟᱱᱟᱭ᱾ ᱩᱱᱤ ᱫᱚ ᱟᱡ ᱛᱮᱫ ᱛᱮ ᱵᱚᱫᱚᱞ ᱠᱟᱛᱮ ᱛᱮᱦᱮᱧ, ᱛᱚ ᱠᱩᱠᱞᱤ ᱡᱟᱱᱟᱢᱚᱜᱼᱟ, ᱛᱮᱦᱮᱧ ᱚᱠᱚᱭ ᱠᱚᱱᱵᱷᱟᱨᱴ ᱟᱠᱟᱱᱟᱭ ᱥᱮ ᱚᱠᱚᱭ ᱫᱷᱚᱨᱚᱢᱮ ᱵᱚᱫᱚᱞ ᱟᱠᱟᱫ? Who are converted? Christian ᱠᱚ ᱥᱮ ᱟᱨ ᱚᱠᱚᱭ ᱠᱚ? ᱛᱮᱦᱮᱧ ᱢᱤᱫᱴᱮᱱ ᱥᱟᱹᱨᱤ ᱴᱷᱟᱹᱣᱠᱟᱹ ᱠᱟᱛᱷᱟ ᱱᱚᱣᱟ ᱫᱚ, ᱠᱷᱨᱤᱥᱴᱤᱭᱟᱱ ᱫᱷᱚᱨᱚᱢ ᱫᱚ, ᱠᱷᱨᱤᱥᱴᱤᱭᱟᱱ ᱠᱚᱫᱚ ᱫᱷᱚᱨᱚᱢ ᱫᱚ ᱵᱟᱠᱚ ᱵᱚᱫᱚᱞ ᱟᱠᱟᱫ, ᱢᱮᱱᱠᱷᱟᱱ ᱩᱱᱠᱩ ᱫᱚ ᱥᱟᱹᱨᱤ ᱥᱤᱥᱤᱨᱡᱟᱹᱣᱤᱡ ᱵᱟᱵᱟ ᱠᱚ ᱧᱟᱢ ᱟᱠᱟᱫᱮᱭᱟ, ᱥᱮ ᱥᱟᱹᱨᱤ ᱥᱤᱥᱤᱨᱡᱟᱹᱣᱤᱡ ᱵᱟᱵᱟ ᱛᱩᱞᱩᱡ ᱟᱠᱚᱣᱟᱜ ᱥᱟᱹᱜᱟᱹᱭ ᱠᱚ ᱡᱚᱲᱟᱣ ᱟᱠᱟᱫ᱾ ᱵᱟᱭᱵᱮᱞ ᱮ ᱥᱚᱫᱚᱨᱟᱭ, ᱥᱤᱨᱡᱚᱱᱤᱭᱟᱹ ᱵᱟᱵᱟ ᱛᱩᱞᱩᱡ ᱥᱟᱺᱜᱤᱧ ᱥᱮ ᱥᱟᱺᱜᱤᱧ ᱟᱠᱟᱱ ᱥᱟᱹᱜᱟᱹᱭ, ᱛᱚᱯᱟᱜ ᱟᱠᱟᱱ ᱥᱟᱹᱜᱟᱹᱭ, ᱚᱱᱟ ᱡᱚᱲᱟᱣ ᱞᱟᱹᱜᱤᱫ ᱛᱮ ᱡᱤᱥᱩ ᱢᱟᱹᱥᱤ ᱥᱮᱨᱢᱟ ᱠᱷᱚᱱᱟᱜ ᱟᱬᱜᱚ ᱠᱟᱛᱮ ᱱᱚᱣᱟ ᱫᱷᱟᱹᱨᱛᱤ ᱯᱩᱨᱤ ᱛᱮ ᱦᱮᱡ ᱞᱮᱱᱟᱭ, ᱡᱮᱢᱚᱱ ᱢᱟᱱᱣᱟ ᱠᱚ ᱥᱟᱹᱨᱤᱭᱟᱜ ᱠᱚ ᱵᱟᱲᱟᱭ ᱦᱚᱪᱚ ᱠᱚ ᱞᱟᱹᱜᱤᱫ, ᱡᱮᱢᱚᱱ ᱢᱟᱱᱣᱟ ᱠᱚᱣᱟᱜ ᱡᱟᱦᱟᱸ ᱛᱚᱯᱟᱜ ᱟᱠᱟᱱ ᱥᱟᱹᱜᱟᱹᱭ ᱠᱮᱵᱚᱞ ᱩᱱᱤᱭᱮ ᱯᱩᱨᱟᱹᱣ ᱫᱟᱲᱮᱭᱟᱜᱼᱟ, ᱡᱟᱦᱟᱸᱭ ᱫᱚ ᱠᱷᱩᱫ ᱤᱥᱥᱚᱨ ᱠᱟᱱᱟᱭ, ᱵᱟᱝᱢᱟ ᱥᱤᱥᱤᱨᱡᱟᱹᱣᱤᱡ ᱠᱟᱱᱟᱭ᱾ ᱢᱟᱱᱣᱟ ᱢᱩᱴᱷᱟᱹᱱ ᱦᱟᱛᱟᱣ ᱠᱟᱛᱮ ᱡᱮᱢᱚᱱ ᱥᱟᱹᱨᱤᱭᱟᱜ ᱠᱚ ᱵᱟᱲᱟᱭ ᱫᱟᱲᱮᱭᱟᱜ, ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱟᱭᱢᱟ ᱠᱟᱛᱷᱟᱭ ᱨᱚᱲ ᱠᱮᱜᱼᱟ᱾ ᱟᱨ ᱩᱱᱤᱭᱮ ᱱᱚᱣᱟ ᱦᱚᱸᱭ ᱨᱚᱲ ᱠᱮᱜᱼᱟ ᱡᱮ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚ᱾ ᱚᱠᱚᱭ ᱦᱚᱸ ᱤᱧ ᱵᱮᱜᱚᱨ ᱫᱚ ᱚᱠᱚᱭ ᱦᱚᱸ ᱵᱟᱵᱟ ᱴᱷᱮᱱ ᱫᱚ, ᱚᱨᱛᱷᱟᱛ ᱥᱤᱨᱡᱚᱱᱤᱭᱟᱹ ᱵᱟᱵᱟ ᱴᱷᱮᱱ ᱫᱚ ᱵᱟᱠᱚ ᱥᱮᱴᱮᱨ ᱫᱟᱲᱮᱭᱟᱜᱼᱟ᱾" ᱱᱚᱣᱟ ᱪᱮᱫᱟᱜ ᱮ ᱞᱟᱹᱭ ᱠᱮᱜᱼᱟ? ᱪᱮᱫᱟᱜ ᱥᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱫᱷᱚᱨᱚᱢ ᱵᱮᱱᱟᱣ ᱞᱟᱹᱜᱤᱫ ᱫᱚ ᱵᱟᱭ ᱦᱮᱡ ᱞᱮᱱᱟ, ᱢᱮᱱᱠᱷᱟᱱ ᱢᱟᱱᱣᱟ ᱠᱚ ᱡᱮᱢᱚᱱ ᱡᱟᱦᱟᱸ ᱠᱷᱚᱱᱟᱜ ᱠᱚ ᱧᱩᱨ ᱟᱠᱟᱱᱟ ᱥᱮ ᱡᱟᱦᱟᱸ ᱠᱷᱚᱱᱟᱜ ᱠᱚ ᱥᱟᱦᱟ ᱥᱟᱺᱜᱤᱧ ᱟᱠᱟᱱᱟ, ᱡᱮ ᱡᱟᱦᱟᱸ ᱯᱟᱹᱦᱤᱞ ᱥᱚᱢᱯᱚᱨᱠᱚ, ᱡᱟᱦᱟᱸ ᱞᱮᱠᱟ ᱢᱟᱱᱣᱟ ᱟᱡᱟᱜ ᱦᱩᱫᱤᱥ ᱛᱮ ᱟᱡ ᱪᱟᱞᱟᱣ ᱠᱟᱛᱮ ᱩᱱᱤ ᱫᱚ ᱵᱚᱫᱚᱞ ᱞᱟᱜᱼᱟᱭ, ᱟᱡ ᱟᱡᱟᱜ ᱦᱩᱫᱤᱥ, ᱟᱡᱟᱜ ᱡᱟᱦᱟᱸ ᱫᱚ ᱟᱹᱠᱤᱞᱟᱱ ᱵᱟᱝ ᱠᱟᱛᱮ ᱩᱱᱤ ᱢᱩᱨᱩᱠᱮ ᱵᱮᱱᱟᱣ ᱮᱱᱟ, ᱞᱮᱞᱦᱟᱭᱮᱱᱟᱭ ᱟᱨ ᱟᱡᱟᱜ ᱦᱚᱨ ᱰᱟᱦᱟᱨ ᱟᱡᱛᱮ ᱵᱮᱱᱟᱣ ᱠᱮᱜᱼᱟ᱾ ᱚᱱᱠᱟᱱ ᱢᱟᱱᱣᱟ ᱠᱚ ᱡᱮᱢᱚᱱ ᱥᱟᱹᱨᱤ ᱦᱩᱫᱤᱥ ᱠᱚ ᱧᱟᱢ ᱫᱟᱲᱮᱭᱟᱜ ᱞᱟᱹᱜᱤᱫ ᱛᱮ ᱚᱱᱟᱛᱮ ᱡᱤᱥᱩ ᱢᱟᱹᱥᱤ ᱟᱨ ᱱᱚᱰᱮ ᱦᱚᱨ ᱞᱮᱠᱟ ᱠᱟᱛᱮ ᱦᱮᱡ ᱮᱱᱟᱭ, ᱥᱟᱹᱨᱤᱭᱟᱜ ᱞᱮᱠᱟ ᱠᱟᱛᱮ ᱦᱮᱡ ᱮᱱᱟᱭ, ᱡᱮᱢᱚᱱ ᱢᱟᱱᱣᱟ ᱠᱚ ᱮᱲᱮ ᱥᱮᱱ ᱠᱚ ᱞᱟᱦᱟ ᱟᱠᱟᱱᱟ, ᱢᱮᱱᱠᱷᱟᱱ ᱥᱟᱹᱨᱤᱭᱟᱜ ᱡᱮᱢᱚᱱ ᱠᱚ ᱵᱟᱰᱟᱭ ᱫᱟᱲᱮᱭᱟᱜ, ᱚᱱᱟ ᱞᱟᱹᱜᱤᱫ ᱛᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟᱭ᱾ ᱟᱨ ᱱᱚᱣᱟ ᱠᱟᱛᱷᱟᱭ ᱨᱚᱲ ᱠᱮᱜᱼᱟ ᱡᱮ, "ᱤᱧ ᱠᱟᱱ ᱜᱤᱭᱟᱹᱧ ᱵᱮᱨᱮᱫ ᱨᱩᱣᱟᱹᱲ ᱛᱮᱫ ᱟᱨ ᱡᱤᱭᱚᱱ ᱫᱚ, ᱤᱧ ᱨᱮ ᱯᱟᱹᱛᱭᱟᱹᱣᱤᱡ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟᱭ, ᱟᱨ ᱢᱤᱫ ᱠᱮ ᱢᱤᱫ ᱦᱚᱲ ᱫᱚ ᱡᱟᱭᱡᱩᱜᱽ ᱦᱟᱹᱵᱤᱡ ᱵᱟᱝ ᱜᱮᱠᱚ ᱜᱩᱡᱩᱜᱼᱟ᱾ ᱛᱚ ᱱᱚᱣᱟ ᱠᱟᱱᱟ ᱚᱥᱚᱞ ᱵᱤᱥᱚᱭ ᱡᱮ ᱡᱤᱥᱩ ᱢᱟᱹᱥᱤ ᱛᱮᱦᱮᱧ ᱢᱟᱱᱣᱟ ᱠᱚᱣᱟᱜ ᱡᱟᱦᱟᱸ, ᱛᱮᱦᱮᱧ ᱢᱟᱱᱣᱟ ᱠᱚ ᱯᱟᱯ ᱚᱯᱨᱟᱫᱷ ᱛᱮ ᱥᱟᱺᱜᱤᱧ ᱠᱟᱛᱮ, ᱵᱟᱵᱟ ᱴᱷᱮᱱ ᱠᱷᱚᱱᱟᱜ ᱥᱟᱺᱜᱤᱧ ᱠᱟᱛᱮ ᱡᱟᱦᱟᱸ ᱜᱚᱡ ᱟᱠᱟᱱ ᱠᱚ ᱩᱱᱠᱩ ᱡᱮᱢᱚᱱ ᱟᱨᱦᱚᱸ ᱫᱚᱦᱲᱟ ᱛᱮ ᱡᱮᱢᱚᱱᱮ ᱵᱮᱨᱮᱫ ᱠᱚᱣᱟᱭ᱾ ᱟᱨ ᱚᱱᱟ ᱞᱟᱹᱜᱤᱫ ᱛᱮ ᱡᱤᱥᱩ ᱢᱟᱹᱥᱤ ᱟᱨ ᱱᱚᱣᱟ ᱫᱷᱟᱹᱨᱛᱤ ᱛᱮ ᱦᱮᱡ ᱠᱟᱛᱮ ᱥᱟᱱᱟᱢᱟᱜ ᱥᱟᱹᱨᱤᱭᱟᱜ ᱮ ᱵᱟᱲᱟᱭ ᱦᱚᱪᱚ ᱠᱚᱣᱟ᱾ ᱟᱨ ᱚᱱᱟ ᱡᱟᱦᱟᱸ ᱛᱚᱯᱟᱜ ᱥᱟᱹᱜᱟᱹᱭ ᱡᱚᱲᱟᱣ ᱞᱟᱹᱜᱤᱫ ᱛᱮ ᱠᱩᱨᱩᱢᱩᱴᱩ ᱠᱟᱫᱟ᱾ ᱛᱮᱦᱮᱧ ᱢᱮᱱᱠᱷᱟᱱ ᱠᱩᱠᱞᱤ ᱱᱚᱰᱮ ᱟᱭᱢᱟ, ᱛᱮᱦᱮᱧ ᱮᱴᱟᱜ ᱮᱴᱟᱜ ᱫᱷᱚᱨᱚᱢ ᱨᱮ ᱱᱚᱣᱟ ᱠᱚ ᱨᱚᱲᱟ ᱡᱮ ᱠᱷᱨᱤᱥᱴᱟᱱ ᱠᱚᱫᱚ ᱫᱷᱚᱨᱚᱢ ᱠᱚ ᱵᱚᱫᱚᱞ ᱟᱠᱟᱫᱼᱟ, ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱠᱷᱨᱤᱥᱴᱟᱱ ᱠᱚᱫᱚ ᱱᱚᱰᱮ ᱫᱷᱚᱨᱚᱢ ᱫᱚ ᱵᱟᱠᱚ ᱵᱚᱫᱚᱞ ᱟᱠᱟᱫᱼᱟ, ᱢᱮᱱᱠᱷᱟᱱ ᱱᱩᱠᱩ ᱫᱚ ᱦᱚᱨ ᱰᱟᱦᱟᱨ ᱠᱚ ᱵᱚᱫᱚᱞ ᱟᱠᱟᱫᱼᱟ᱾ ᱡᱟᱦᱟᱸ ᱛᱚᱯᱟᱜ ᱟᱠᱟᱱ ᱥᱟᱹᱜᱟᱹᱭ, ᱡᱟᱦᱟᱸ ᱠᱷᱚᱱᱟᱜ ᱠᱚ ᱧᱩᱨ ᱟᱠᱟᱱᱟ, ᱚᱱᱟ ᱩᱱᱠᱩ ᱫᱚᱠᱚ ᱵᱟᱲᱟᱭ ᱧᱟᱢ ᱠᱮᱜᱼᱟ, ᱥᱟᱹᱨᱤᱭᱟᱜ ᱠᱚ ᱵᱟᱲᱟᱭ ᱠᱮᱜᱼᱟ᱾ ᱟᱨ ᱛᱮᱦᱮᱧ ᱵᱟᱵᱟ ᱴᱷᱮᱱ ᱠᱚ ᱥᱮᱴᱮᱨ ᱟᱠᱟᱱᱟ, ᱥᱮ ᱵᱟᱵᱟ ᱛᱩᱞᱩᱡ ᱟᱠᱚᱣᱟᱜ ᱥᱟᱹᱜᱟᱹᱭ ᱡᱚᱲᱟᱣ ᱟᱠᱟᱱ ᱛᱮ ᱛᱮᱦᱮᱧ ᱥᱟᱹᱨᱤᱭᱟᱜ ᱠᱚ ᱵᱟᱲᱟᱭ ᱟᱠᱟᱫ ᱠᱷᱟᱹᱛᱤᱨ ᱛᱮ ᱛᱮᱦᱮᱧ ᱡᱤᱥᱩ ᱢᱟᱹᱥᱤ ᱨᱮ ᱛᱮᱦᱮᱧ ᱠᱚ ᱯᱟᱹᱛᱭᱟᱹᱣ ᱟᱠᱟᱱᱟ᱾ ᱢᱮᱱᱠᱷᱟᱱ ᱫᱷᱚᱨᱚᱢ ᱨᱮᱫᱚ ᱵᱟᱠᱚ ᱟᱯᱱᱟᱨ ᱟᱠᱟᱫ, ᱥᱮ ᱫᱷᱚᱨᱚᱢ ᱨᱮᱫᱚ ᱵᱟᱠᱚ ᱟᱠᱟ ᱟᱠᱟᱱᱟ, ᱥᱮ ᱫᱷᱚᱨᱚᱢ ᱨᱮᱭᱟᱜ ᱤᱫᱤ ᱠᱟᱛᱮ ᱫᱚ ᱵᱟᱠᱚ ᱛᱟᱲᱟᱢᱮᱫᱼᱟ᱾ ᱢᱮᱱᱠᱷᱟᱱ ᱥᱟᱹᱨᱤᱭᱟᱜ, ᱥᱟᱹᱨᱤ ᱠᱚ ᱵᱟᱲᱟᱭ ᱟᱠᱟᱫ ᱠᱷᱟᱹᱛᱤᱨ ᱛᱮ ᱛᱮᱦᱮᱧ ᱡᱤᱥᱩ ᱢᱟᱹᱥᱤ ᱠᱚ ᱯᱟᱸᱡᱟᱭ ᱠᱟᱱᱟ᱾ ᱱᱚᱣᱟ ᱠᱟᱱᱟ ᱚᱥᱚᱞ ᱥᱟᱹᱨᱤᱭᱟᱜ ᱠᱟᱛᱷᱟ᱾